Sujan.com presenting. ᱦᱟᱭ ᱜᱟᱛᱮ ᱠᱚ, ᱤᱧᱟᱹᱜ ᱧᱩᱛᱩᱢ ᱢᱤᱥᱛᱨᱤ ᱥᱚᱨᱮᱱ, ᱤᱧᱟᱹᱜ ᱪᱮᱱᱮᱞ ᱧᱩᱛᱩᱢ ᱮᱢ ᱥᱚᱨᱮᱱ ᱵᱞᱚᱜᱥ᱾ ᱡᱚᱛᱚ ᱠᱚ ᱥᱟᱹᱜᱩᱱ ᱡᱚᱦᱟᱨ᱾ ᱤᱧ ᱢᱤᱫᱴᱮᱱ ᱥᱟᱱᱛᱟᱲ ᱥᱚᱢᱟᱡᱽ ᱛᱟᱭᱱᱚᱢ ᱠᱟᱱᱟ ᱧᱩᱛᱩᱢ ᱛᱮ ᱢᱤᱫᱴᱟᱝ ᱠᱟᱹᱦᱱᱤ ᱟᱹᱜᱩ ᱟᱠᱟᱫ ᱛᱟᱵᱚᱱᱟ, ᱦᱩᱰᱤᱧ ᱢᱟᱪᱷᱟ ᱠᱟᱹᱦᱱᱤ᱾ ᱟᱨ ᱚᱱᱟ ᱫᱚ ᱢᱤᱫᱴᱮᱱ ᱠᱞᱤᱯ ᱠᱞᱤᱯ ᱟᱫᱷᱟᱨ ᱛᱮ ᱟᱨ ᱪᱮᱫ ᱞᱮᱠᱟᱛᱮ ᱛᱟᱭᱱᱚᱢ ᱠᱟᱱ ᱚᱱᱟ ᱢᱤᱫᱴᱟᱝ ᱠᱟᱹᱦᱱᱤ ᱟᱹᱜᱩ ᱟᱠᱟᱫ ᱛᱟᱵᱚᱱᱟ᱾ ᱚᱱᱟ ᱵᱟᱠᱷᱨᱟ ᱛᱟᱺᱜᱤ ᱛᱟᱲᱟᱜ ᱵᱚᱱ ᱛᱟᱦᱮᱱ ᱟᱨ ᱫᱮᱞᱟ ᱵᱚᱱ ᱧᱮᱞᱟ ᱪᱮᱫ ᱞᱮᱠᱟ ᱦᱩᱭᱩᱜ ᱠᱟᱱᱟ᱾ ᱛᱤᱦᱤᱧ ᱱᱚᱣᱟ ᱵᱷᱤᱰᱤᱭᱳ ᱠᱞᱤᱯ ᱵᱚᱱ ᱧᱮᱞ ᱠᱮᱫ, ᱱᱚᱣᱟ ᱵᱷᱤᱰᱤᱭᱳ ᱠᱞᱤᱯ ᱨᱮ ᱪᱮᱫ ᱵᱚᱱ ᱧᱮᱞ ᱮᱫᱟ? ᱱᱩᱠᱤᱱ ᱵᱟᱨᱭᱟ ᱜᱤᱫᱽᱨᱟᱹ ᱠᱤᱱ ᱠᱩᱪᱩᱲ ᱵᱟᱲᱟᱭᱮᱫᱟ᱾ ᱩᱱᱠᱤᱱᱟᱜ ᱵᱚᱭᱮᱥ ᱟᱹᱰᱤ ᱛᱮᱫ ᱠᱚᱢ ᱜᱮᱭᱟ ᱟᱨ ᱢᱮᱞᱟ ᱴᱟᱺᱰᱤ ᱨᱮ ᱠᱚ ᱠᱩᱪᱩᱲ ᱮᱫᱟ᱾ ᱵᱚᱭᱦᱟ ᱫᱚ ᱵᱟᱵᱚ ᱢᱮᱱ ᱫᱟᱲᱮ ᱠᱤᱱᱟ, ᱦᱮᱸ ᱥᱮ? ᱩᱱᱠᱤᱱ ᱫᱚ ᱠᱟᱱᱟ ᱠᱤᱱ ᱢᱤᱫᱴᱟᱝ ᱫᱩᱞᱟᱹᱲᱤᱭᱟᱹ ᱞᱮᱠᱟ᱾ ᱛᱚᱵᱮ ᱟᱱᱟᱜ ᱜᱮ ᱡᱟᱦᱟᱸᱭ ᱢᱮᱞᱟ ᱴᱟᱺᱰᱤ ᱨᱮᱠᱤᱱ ᱠᱩᱪᱩᱲ ᱵᱟᱲᱟᱭᱮᱫᱟ, ᱚᱱᱟ ᱫᱚ ᱚᱠᱚᱭᱟᱜ ᱜᱟᱹᱞᱛᱤ ᱠᱟᱱᱟ? ᱱᱚᱣᱟ ᱜᱟᱹᱞᱛᱤ ᱫᱚ ᱮᱠᱮᱱ ᱮᱸᱜᱟᱛ ᱟᱯᱟᱛ ᱛᱟᱞᱟ ᱨᱮ ᱢᱮᱱᱟᱜᱼᱟ, ᱪᱮᱛᱟᱱ ᱨᱮ ᱢᱮᱱᱟᱜᱼᱟ᱾ ᱤᱱᱟᱹ ᱯᱚᱨᱮ ᱦᱩᱭᱱᱟ ᱫᱩᱞᱟᱹᱲ ᱫᱩᱯᱞᱟᱹᱲ, ᱚᱱᱟ ᱥᱟᱶ ᱥᱟᱶᱛᱮ ᱟᱵᱚ ᱮᱸᱜᱟᱛ ᱟᱯᱟᱛ ᱦᱚᱸ ᱛᱤᱱᱟᱹᱜ ᱥᱟᱯᱳᱨᱴ ᱨᱮᱵᱚᱱ ᱛᱟᱦᱮᱱ ᱠᱟᱱᱟ, ᱟᱹᱰᱤ ᱥᱟᱯᱳᱨᱴ ᱨᱮᱵᱚᱱ ᱛᱟᱦᱮᱱ ᱠᱟᱱᱟ᱾ ᱩᱱᱠᱩ ᱜᱤᱫᱽᱨᱟᱹ ᱠᱚ ᱱᱚᱝᱠᱟ ᱟᱹᱪᱩᱨ ᱨᱮᱭᱟᱜ, ᱢᱮᱞᱟ ᱵᱚᱱ ᱠᱩᱞᱮᱫ ᱠᱚᱣᱟ, ᱴᱷᱮᱞᱟ ᱵᱚᱱ ᱠᱩᱞᱮᱫ ᱠᱚᱣᱟ᱾ ᱢᱮᱞᱟ ᱨᱮᱫᱚ ᱴᱷᱮᱞᱟ ᱦᱩᱭᱩᱜ ᱠᱟᱱᱟ, ᱴᱷᱮᱞᱟ ᱥᱟᱶ ᱥᱟᱶᱛᱮ ᱟᱫᱚ ᱱᱚᱜᱼᱚ ᱱᱚᱣᱟ ᱤᱱᱟᱹ ᱢᱟ ᱦᱩᱭᱱᱟ, ᱢᱮᱱᱠᱷᱟᱱ ᱟᱨᱦᱚᱸ ᱩᱱᱠᱩ ᱪᱤᱠᱟᱹ ᱵᱚᱱ ᱠᱚᱢ ᱵᱚᱭᱮᱥ ᱵᱚᱱ ᱵᱟᱯᱞᱟ ᱜᱚᱫ ᱠᱟᱜ ᱠᱚᱣᱟ᱾ ᱟᱨ ᱱᱚᱜᱼᱚᱭ ᱚᱱᱠᱟ ᱵᱟᱯᱞᱟ ᱠᱟᱛᱮ ᱱᱚᱜᱼᱚᱭ ᱧᱮᱞ ᱢᱮ, ᱱᱩᱭ ᱠᱩᱲᱤ ᱜᱤᱫᱽᱨᱟᱹ ᱵᱟᱯᱞᱟ ᱦᱩᱭᱮᱱ ᱛᱟᱭ ᱛᱮ ᱱᱚᱜᱼᱚᱭ ᱨᱟᱹᱥᱠᱟᱹ ᱡᱚᱝ ᱠᱟᱱᱟ, ᱨᱤᱞᱥ ᱵᱮᱱᱟᱣ ᱡᱚᱝ᱾ ᱱᱚᱣᱟ ᱠᱞᱤᱯ ᱵᱚᱱ ᱧᱮᱞ ᱤᱫᱤᱭᱟ, ᱨᱤᱞᱥ ᱨᱮ ᱵᱮᱱᱟᱣ ᱡᱚᱝ ᱠᱟᱱᱟ, ᱨᱟᱹᱥᱠᱟᱹ ᱠᱮᱫᱮᱭᱟ ᱵᱚᱱ᱾ ᱟᱵᱚᱣᱟᱜ ᱥᱟᱯᱳᱨᱴ ᱧᱮᱞ ᱢᱮ ᱮᱸᱜᱟᱛ ᱟᱯᱟᱛ᱾ ᱠᱚᱢ ᱵᱚᱭᱮᱥ ᱨᱮ ᱯᱟᱲᱦᱟᱜ ᱫᱚ ᱵᱟᱵᱚᱱ ᱠᱩᱞ ᱞᱮᱫᱮᱭᱟ, ᱪᱮᱫ ᱵᱚᱱ ᱪᱤᱠᱟᱹ ᱠᱮᱫᱮᱭᱟ? ᱢᱮᱞᱟ ᱵᱚᱱ ᱠᱩᱞ ᱠᱮᱫᱮᱭᱟ ᱥᱠᱩᱞ ᱵᱟᱹᱜᱤ ᱠᱟᱛᱮ᱾ ᱤᱱᱟᱹ ᱠᱚᱨᱮ ᱪᱮᱫ ᱵᱚᱱ ᱪᱤᱠᱟᱹ ᱠᱮᱫᱟ? ᱦᱩᱸᱥᱤᱭᱟᱹᱨ ᱫᱚ ᱵᱟᱵᱚᱱ ᱢᱮᱛᱟᱫᱮᱭᱟ, ᱵᱟᱯᱞᱟᱜ ᱵᱚᱱ ᱢᱮᱛᱟᱫᱮᱭᱟ, ᱵᱟᱹᱜᱤ ᱵᱟᱵᱚᱱ ᱢᱮᱛᱟᱫᱮᱭᱟ, ᱵᱟᱯᱞᱟᱜ ᱵᱚᱱ ᱢᱮᱛᱟᱫᱮᱭᱟ᱾ ᱵᱟᱯᱞᱟ ᱠᱮᱫᱮ ᱠᱷᱟᱡ ᱪᱮᱫ ᱪᱤᱠᱟᱹᱭᱮᱱᱟ? ᱦᱟᱨᱟ ᱵᱩᱨᱩᱭᱮᱱᱟ ᱠᱤᱱ, 25 ᱥᱟᱞ 26 ᱥᱟᱞ ᱠᱤᱱ ᱦᱩᱭᱩᱜ ᱠᱟᱱᱟ᱾ ᱛᱚᱵᱮ ᱩᱱᱠᱤᱱ ᱫᱚ ᱪᱮᱫ ᱠᱤᱱ ᱪᱤᱠᱟᱹᱭᱮᱫᱟ? ᱦᱚᱲ ᱠᱚ ᱧᱮᱞᱛᱮ ᱩᱱᱠᱤᱱ ᱦᱚᱸ ᱟᱹᱰᱤ ᱫᱩᱠ ᱠᱤᱱ ᱟᱹᱭᱠᱟᱹᱣᱟ, ᱦᱟᱦᱟᱲᱟ ᱠᱤᱱ, ᱠᱟᱥᱛᱟᱣ ᱠᱤᱱ ᱟᱹᱭᱠᱟᱹᱣᱟ, ᱠᱟᱥᱛᱟᱣ ᱠᱤᱱ ᱟᱹᱭᱠᱟᱹᱣ ᱮᱫᱟ᱾ ᱦᱚᱲ ᱫᱚ ᱱᱚᱝᱠᱟ ᱦᱟᱱᱠᱟ ᱱᱟᱝᱠᱟ᱾ ᱛᱚᱵᱮ ᱟᱹᱱᱤᱡ ᱪᱮᱫ ᱪᱤᱠᱟᱹᱭᱮᱱᱟ? ᱩᱱᱠᱤᱱᱟᱜ ᱠᱳᱱᱳ ᱩᱢᱮᱨ ᱫᱚ ᱦᱩᱭ ᱴᱷᱤᱠ ᱠᱟᱱᱟ ᱥᱮ, ᱩᱢᱮᱨ ᱦᱩᱭᱮᱱ ᱛᱟᱹᱠᱤᱱ ᱛᱮ ᱠᱤᱱᱛᱩ ᱦᱚᱲ ᱧᱮᱞ ᱛᱮᱠᱤᱱ ᱠᱟᱥᱛᱟᱜ᱾ ᱟᱫᱚ ᱪᱮᱫ ᱠᱤᱱ ᱪᱤᱠᱟᱹᱭᱮᱫᱟ? ᱞᱟᱥᱴ ᱨᱮ ᱱᱚᱣᱟ ᱵᱷᱤᱰᱤᱭᱳ ᱠᱞᱤᱯ ᱨᱮᱵᱚᱱ ᱵᱩᱡᱷᱟᱹᱣ ᱫᱟᱲᱮᱭᱟᱜᱼᱟ᱾ ᱵᱷᱤᱰᱤᱭᱳ ᱠᱞᱤᱯ ᱨᱮ ᱛᱚᱵᱮ ᱟᱵᱚ ᱥᱟᱱᱛᱟᱲ ᱥᱚᱢᱟᱡᱽ ᱨᱮᱱ ᱪᱮᱫ ᱠᱚ ᱪᱤᱠᱟᱹᱭᱮᱫᱟ? ᱟᱵᱚ ᱟᱛᱳ ᱢᱚᱬᱮ ᱦᱚᱲ, ᱯᱟᱨᱜᱟᱱᱟ ᱠᱚ, ᱢᱟᱹᱡᱷᱤ ᱯᱟᱨᱟᱱᱤᱠ ᱠᱚ, ᱢᱟᱹᱡᱷᱤ ᱯᱟᱨᱟᱱᱤᱠ ᱠᱚ ᱪᱮᱫ ᱠᱚ ᱪᱤᱠᱟᱹᱭᱮᱫᱟ? ᱩᱱᱠᱤᱱ ᱫᱚᱠᱚ ᱪᱟᱯᱟᱲ ᱠᱟᱠᱤᱱ ᱠᱟᱱᱟ, ᱢᱟᱱᱮ ᱠᱚ ᱥᱟᱠᱟᱢ ᱠᱚ ᱚᱲᱮᱡ ᱛᱟᱹᱠᱤᱱᱟ ᱟᱨ ᱠᱤᱱ ᱟᱯᱟᱱ ᱟᱹᱯᱤᱱᱚᱜ ᱠᱟᱱᱟ᱾ ᱟᱯᱟᱱ ᱟᱹᱯᱤᱱ ᱯᱚᱨᱮ ᱛᱟᱭᱱᱚᱢ ᱛᱮ ᱦᱟᱹᱱᱤ ᱫᱟᱬᱟ, ᱱᱟᱹᱭ ᱫᱟᱬᱟ, ᱱᱟᱹᱭ ᱫᱟᱬᱟ, ᱵᱟᱹᱭᱥᱠᱟᱹ ᱵᱷᱟᱜᱟᱜ ᱠᱟᱱᱟ ᱠᱤᱱ, ᱟᱨᱦᱚᱸ ᱮᱢᱟᱱ ᱛᱮᱭᱟᱜ ᱪᱮᱫ ᱠᱚᱪᱚ ᱢᱮᱱᱟᱜ, ᱟᱭᱢᱟ ᱮᱜᱮᱨ ᱟᱨ ᱵᱟᱨᱚ ᱪᱷᱟᱹᱰᱣᱤ ᱠᱩᱲᱤ ᱦᱚᱸ ᱦᱩᱭᱩᱜ ᱠᱟᱱᱟ᱾ ᱤᱱᱟᱹ ᱯᱚᱨᱮ ᱪᱮᱫ ᱪᱤᱠᱟᱹᱜ ᱠᱟᱱᱟ? ᱟᱫᱚ ᱪᱮᱫ ᱪᱤᱠᱟᱹᱜ ᱠᱟᱱᱟ? ᱛᱚ ᱫᱟᱬᱟ ᱵᱷᱟᱜᱟᱣ ᱠᱟᱛᱮ ᱫᱚ ᱚᱠᱚᱭ ᱦᱚᱸ ᱵᱟᱠᱚ ᱫᱷᱮᱭᱟᱱᱟᱭ ᱠᱟᱱᱟ ᱥᱮ ᱠᱩᱲᱤ ᱫᱚ᱾ ᱠᱚᱲᱟ ᱫᱚ ᱡᱟᱦᱟᱸ ᱞᱮᱠᱟᱛᱮ ᱮᱱᱦᱚᱸ ᱵᱚᱞᱮ ᱛᱷᱚᱲᱟ ᱜᱟᱱ ᱟᱵᱚᱣᱟᱜ ᱫᱚ ᱛᱟᱦᱮᱱ ᱠᱟᱱ ᱜᱮᱭᱟ ᱤᱡᱽᱡᱚᱛ, ᱠᱚᱲᱟ ᱦᱚᱯᱚᱱᱟᱜ ᱛᱷᱚᱲᱟ ᱜᱟᱱ ᱤᱡᱽᱡᱚᱛ ᱛᱟᱦᱮᱱ ᱠᱟᱱ ᱜᱮᱭᱟ, ᱠᱩᱲᱤ ᱜᱤᱫᱽᱨᱟᱹ ᱫᱚ ᱵᱮᱠᱟᱨᱚᱜ ᱠᱟᱱᱟ ᱠᱚ᱾ ᱤᱱᱟᱹ ᱯᱚᱨᱮ ᱪᱮᱫ ᱠᱚ ᱪᱤᱠᱟᱹᱭᱮᱫᱟ? ᱟᱵᱚ ᱥᱟᱱᱛᱟᱲ ᱥᱚᱢᱟᱡᱽ ᱨᱮ ᱩᱱᱤ ᱠᱩᱲᱤ ᱫᱚ ᱡᱟᱦᱟᱸᱭ ᱴᱷᱮᱡ ᱜᱮ ᱠᱟᱹᱢᱤ ᱪᱟᱞᱟᱜᱼᱟ ᱥᱮ, ᱛᱟᱭᱚᱢ ᱛᱮᱫᱚ ᱠᱟᱹᱢᱤ ᱪᱟᱞᱟᱜᱼᱟ, ᱠᱮᱨᱚᱞ ᱠᱟᱱ, ᱵᱟᱝᱜᱟᱞ ᱠᱟᱱ, ᱡᱟᱦᱟᱸ ᱥᱮᱫ ᱪᱮᱫ ᱠᱚᱪᱚ ᱠᱟᱱ ᱠᱟᱹᱢᱤ ᱨᱮ, ᱟᱨ ᱚᱸᱰᱮ ᱱᱚᱜᱼᱚ ᱱᱚᱣᱟ ᱵᱷᱤᱰᱤᱭᱳ ᱠᱞᱤᱯ ᱵᱚᱱ ᱧᱮᱞ ᱫᱟᱲᱮᱭᱟᱜᱼᱟ᱾ ᱟᱫᱚ ᱱᱚᱜᱼᱚ ᱱᱚᱝᱠᱟ ᱮᱴᱟᱜ ᱡᱟᱹᱛ ᱫᱤᱠᱩ ᱥᱟᱞᱟᱜ ᱛᱮ ᱫᱩᱞᱟᱹᱲ ᱫᱩᱯᱞᱟᱹᱲ ᱦᱩᱭᱩᱜ ᱠᱟᱱᱟ, ᱥᱮᱸᱜᱮᱞ ᱟᱹᱬᱤᱡ ᱦᱩᱭᱩᱜᱼᱟ᱾ ᱟᱫᱚ ᱢᱟᱹᱡᱷᱤ ᱯᱟᱨᱟᱱᱤᱠ ᱦᱚᱸ ᱟᱫᱚ ᱚᱱᱠᱟᱱᱟᱜ ᱵᱚᱱ ᱟᱹᱰᱤ ᱵᱚᱫᱢᱟᱥ ᱜᱮᱭᱟ ᱵᱚᱱ ᱥᱮ ᱪᱮᱫ ᱵᱚᱱ ᱟᱹᱰᱤ ᱦᱩᱫᱤᱥ ᱜᱮᱭᱟ ᱵᱚᱱ, ᱥᱟᱱᱛᱟᱲ ᱥᱚᱢᱟᱡᱽ ᱥᱩᱥᱟᱹᱨᱤᱭᱟᱹ ᱠᱟᱱᱟ ᱵᱚᱱ᱾ ᱟᱫᱚ ᱚᱱᱟᱛᱮ ᱟᱫᱚ ᱱᱚᱜᱼᱚᱭ ᱢᱟᱹᱡᱷᱤ ᱯᱟᱨᱟᱱᱤᱠ ᱠᱷᱚᱱ ᱩᱱᱠᱤᱱ ᱠᱚ ᱟᱛᱳ ᱦᱚᱲ ᱥᱮ ᱠᱚ ᱪᱟᱞᱟᱣ ᱮᱱᱟ, ᱡᱩᱦᱱᱤ ᱫᱤᱠᱩ ᱛᱩᱞᱩᱡ ᱠᱚ ᱵᱟᱯᱞᱟ ᱥᱟᱶ ᱠᱮᱫᱮᱭᱟ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱱᱚᱣᱟ ᱢᱮᱱ ᱠᱟᱛᱮ ᱤᱧ ᱵᱮᱱᱟᱣ ᱞᱮᱫᱟ ᱡᱮ ᱥᱩᱫᱷᱟᱹᱨ ᱦᱩᱭᱩᱜ ᱢᱟ ᱥᱚᱢᱟᱡᱽ ᱨᱮ ᱛᱷᱚᱲᱟ ᱜᱟᱱ᱾ ᱱᱚᱣᱟ ᱠᱟᱛᱷᱟ ᱫᱚ ᱢᱤᱫ ᱵᱟᱨ ᱨᱮ ᱯᱮ ᱵᱩᱡᱷᱟᱹᱣ ᱠᱮᱫ ᱠᱷᱟᱱ ᱞᱟᱭᱤᱠ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱥᱟᱶᱛᱮ ᱱᱚᱣᱟ ᱫᱚ ᱱᱚᱝᱠᱟ ᱟᱞᱚᱵᱚᱱ ᱠᱟᱹᱢᱤ, ᱮᱱᱛᱮ ᱟᱵᱚᱣᱟᱜ ᱥᱚᱢᱟᱡᱽ ᱨᱮ ᱟᱵᱚ ᱞᱟᱦᱟ ᱥᱮᱫ ᱪᱟᱞᱟᱜ ᱨᱮᱭᱟᱜ ᱟᱹᱰᱤ ᱛᱮ ᱫᱷᱟᱠᱠᱟ ᱯᱟᱲᱟᱜ ᱠᱟᱱᱟ, ᱫᱷᱟᱠᱠᱟ ᱯᱟᱲᱟᱜ ᱠᱟᱱᱟ᱾ ᱟᱫᱚ ᱚᱱᱟᱛᱤᱧ ᱢᱮᱱᱟ, ᱟᱞᱚᱵᱚᱱ ᱪᱟᱞᱟᱜ, ᱚᱱᱠᱟ ᱟᱞᱚᱵᱚᱱ ᱠᱟᱹᱢᱤ᱾ ᱥᱠᱩᱞ ᱵᱚᱱ ᱠᱩᱞ ᱠᱚ, ᱢᱮᱞᱟ ᱵᱚᱱ ᱠᱩᱞ ᱠᱚ᱾ ᱢᱮᱞᱟ ᱡᱟᱛᱨᱟ ᱤᱧ ᱥᱮᱫ ᱠᱚ ᱚᱯᱤᱱᱤᱭᱚᱱ ᱠᱟᱱᱟ, ᱵᱟᱝ ᱴᱷᱤᱠᱟ᱾ ᱢᱮᱞᱟ ᱡᱟᱛᱨᱟ ᱵᱮᱠᱟᱨ ᱜᱮᱭᱟ, ᱤᱧ ᱜᱤᱧ ᱧᱮᱞ ᱠᱟᱫᱟ ᱤᱧᱟᱹᱜ ᱞᱟᱭᱤᱯᱷ᱾ ᱴᱷᱤᱠ ᱜᱮᱭᱟ, ᱢᱟ ᱟᱪᱪᱷᱟ, ᱤᱱᱠᱟ ᱜᱮ ᱵᱷᱤᱰᱤᱭᱳ ᱞᱟᱢᱵᱟᱜ ᱠᱟᱱᱟ, ᱱᱤᱭᱟᱹ ᱠᱟᱛᱷᱟ ᱫᱚ ᱵᱩᱡᱷᱟᱹᱣ ᱛᱟᱵᱚᱱ ᱯᱮ᱾ ᱢᱟ ᱟᱪᱪᱷᱟ, ᱱᱮᱠᱥᱴ ᱵᱷᱤᱰᱤᱭᱳ ᱵᱟᱠᱷᱨᱟ ᱛᱟᱺᱜᱤ ᱛᱟᱲᱟᱜ ᱛᱟᱵᱚᱱ ᱯᱮ᱾